ᱦᱮᱞᱳ ᱜᱟᱛᱮ ᱠᱚ, ᱥᱟᱱᱟᱢ ᱠᱚᱜᱮ ᱥᱟᱹᱜᱩᱱ ᱡᱚᱦᱟᱨ᱾ ᱢᱟᱥᱤᱫᱟ ᱚᱯᱷᱤᱥᱤᱭᱟᱞ ᱤᱭᱩᱴᱩᱵᱽ ᱪᱮᱱᱮᱞ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱛᱚᱵᱮ ᱜᱟᱛᱮ ᱠᱚ, ᱛᱮᱦᱮᱧᱟᱜ ᱵᱷᱤᱰᱤᱭᱳ ᱨᱮ ᱟᱵᱚ ᱵᱚᱱ ᱧᱮᱞᱟ ᱪᱟᱢᱯᱟᱭ ᱥᱚᱨᱮᱱᱟᱜ ᱜᱟᱲ ᱨᱮ JMM ᱟᱜ ᱞᱟᱦᱟᱨ ᱡᱩᱞᱩᱜ ᱥᱮᱸᱜᱮᱞ᱾ ᱛᱚᱵᱮ ᱪᱟᱢᱯᱟᱭᱟᱜ ᱜᱟᱲ ᱨᱮ ᱪᱮᱫ ᱞᱮᱠᱟ JMM ᱟᱜ ᱞᱟᱦᱟᱨ ᱢᱮᱱᱟᱜᱼᱟ, ᱚᱱᱟᱜᱮ ᱛᱮᱦᱮᱧᱟᱜ ᱱᱚᱣᱟ ᱵᱷᱤᱰᱤᱭᱳ ᱨᱮᱫᱚ ᱵᱚᱱ ᱵᱟᱰᱟᱭ ᱧᱟᱢᱟ᱾ ᱛᱚᱵᱮ ᱫᱮᱞᱟ ᱵᱚᱱ ᱵᱤᱱᱟᱹ ᱵᱤᱞᱚᱢ ᱠᱟᱛᱮ ᱵᱷᱤᱰᱤᱭᱳ ᱵᱚᱱ ᱥᱴᱟᱨᱴ ᱞᱮᱜᱮ᱾ ᱛᱚᱵᱮ ᱜᱟᱛᱮ ᱠᱚ, ᱯᱩᱨᱵᱤ ᱢᱩᱠᱷᱭᱚᱢᱚᱱᱛᱨᱤ ᱪᱟᱢᱯᱟᱭ ᱥᱚᱨᱮᱱ, ᱠᱚᱞᱦᱟᱱ ᱴᱟᱭᱜᱟᱨ ᱪᱟᱢᱯᱟᱭ ᱥᱚᱨᱮᱱ, ᱯᱟᱹᱦᱤᱞ ᱫᱚ ᱟᱹᱰᱤ ᱨᱟᱹᱥᱠᱟᱹ ᱨᱮᱭ ᱛᱟᱦᱮᱸ ᱞᱮᱱᱟ, ᱢᱮᱱᱠᱷᱟᱱ JMM ᱢᱩᱠᱷᱭᱚᱢᱚᱱᱛᱨᱤ ᱦᱮᱢᱚᱱᱛ ᱥᱚᱨᱮᱱ ᱪᱟᱢᱯᱟᱭ ᱥᱚᱨᱮᱱ ᱫᱚ ᱪᱟᱢᱯᱟᱭ ᱥᱚᱨᱮᱱᱟᱜ ᱜᱟᱲ ᱨᱮᱜᱮ ᱟᱹᱰᱤ ᱵᱷᱟᱜᱮ ᱚᱠᱚᱡ ᱛᱮ ᱜᱷᱮᱨᱟᱣ ᱠᱮᱫᱮᱭᱟ᱾ ᱟᱨ ᱪᱟᱢᱯᱟᱭ ᱥᱚᱨᱮᱱ ᱱᱤᱛᱚᱜ ᱫᱚ ᱟᱹᱰᱤ ᱢᱩᱥᱠᱤᱞ ᱨᱮ ᱧᱮᱞᱚᱜᱚᱜ ᱠᱟᱱᱟ᱾ ᱩᱱᱤᱭᱟᱜ ᱦᱤᱢᱢᱚᱛ ᱱᱤᱛᱚᱜ ᱫᱚ ᱯᱩᱨᱟᱹᱯᱩᱨᱤ ᱯᱷᱟᱴᱟᱣ ᱩᱛᱟᱹᱨ ᱟᱠᱟᱱ ᱛᱟᱭᱟ᱾ ᱪᱮᱫᱟᱜ ᱥᱮ ᱡᱟᱵ ᱠᱚᱞᱦᱟᱱ ᱪᱷᱮᱛᱨᱚ ᱨᱮᱭᱟᱜ ᱥᱟᱨᱟᱭᱠᱮᱞᱟ ᱨᱮ ᱢᱟᱭᱭᱟ ᱥᱚᱢᱢᱟᱱ ᱭᱟᱛᱨᱟ ᱞᱟᱹᱜᱤᱫ JMM ᱨᱮᱱ ᱱᱮᱛᱟ ᱜᱟᱱᱰᱮ ᱵᱤᱫᱷᱟᱱ ᱥᱚᱵᱷᱟ ᱨᱮᱱ MLA ᱟᱹᱰᱤ ᱡᱳᱨ ᱥᱳᱨ ᱛᱮ ᱫᱟᱜ ᱡᱟᱹᱯᱩᱫ ᱮ ᱫᱟᱬᱟ ᱠᱮᱫᱟ, ᱢᱮᱱᱠᱷᱟᱱ ᱚᱸᱰᱮᱱ ᱠᱚ ᱡᱟᱱᱛᱟ ᱥᱮ ᱢᱮᱛᱟᱭ ᱚᱸᱰᱮᱱ ᱠᱚ ᱵᱷᱳᱴᱟᱨ ᱯᱟᱵᱽᱞᱤᱠ ᱩᱱᱤ ᱥᱚᱸᱜᱮ ᱯᱩᱨᱟᱹᱯᱩᱨᱤ ᱚᱱᱟ ᱡᱟᱹᱯᱩᱫ ᱨᱮᱦᱚᱸ ᱥᱟᱛᱷ ᱨᱮᱠᱚ ᱛᱟᱦᱮᱸᱭᱮᱱᱟ, ᱭᱟᱱᱤ ᱥᱚᱸᱜᱮ ᱨᱮᱠᱚ ᱛᱟᱦᱮᱸᱭᱮᱱᱟ᱾ ᱟᱫᱚ ᱱᱚᱣᱟ ᱛᱮ ᱵᱟᱲᱟᱭᱚᱜ ᱠᱟᱱᱟ ᱪᱟᱢᱯᱟᱭ ᱥᱚᱨᱮᱱᱟᱜ ᱚᱸᱰᱮ ᱫᱚ ᱫᱟᱹᱞ ᱵᱟᱝ ᱜᱟᱞᱟᱜ ᱛᱟᱭᱟ ᱱᱤᱭᱟᱹ ᱤᱞᱮᱠᱥᱚᱱ ᱨᱮᱫᱚ᱾ ᱚᱱᱟ ᱛᱮᱜᱮ ᱱᱤᱛᱚᱜ ᱪᱟᱢᱯᱟᱭ ᱥᱚᱨᱮᱱ ᱫᱚ ᱟᱹᱰᱤ ᱢᱩᱥᱠᱤᱞ ᱚᱵᱚᱥᱛᱷᱟ ᱨᱮᱭ ᱯᱟᱲᱟᱣ ᱟᱠᱟᱱᱟ᱾ ᱟᱨ ᱩᱱᱤ ᱫᱚ BJP ᱨᱮᱱ ᱱᱮᱛᱟ ᱦᱚᱸ ᱱᱤᱛᱚᱜ ᱵᱟᱠᱚ ᱠᱩᱥᱤᱭᱟᱭ ᱠᱟᱱᱟ᱾ BJPᱭᱟᱜ ᱢᱮᱱ ᱢᱟᱠᱥᱚᱫ ᱫᱚ ᱱᱚᱣᱟ ᱛᱟᱦᱮᱸ ᱞᱮᱱᱟ ᱡᱮ ᱪᱟᱢᱯᱟᱭ ᱥᱚᱨᱮᱱ ᱟᱠᱚ ᱥᱮᱫ ᱠᱚ ᱤᱫᱤ ᱞᱮᱠᱷᱟᱱ ᱠᱚᱞᱦᱟᱱ ᱪᱷᱮᱛᱨᱚ ᱫᱚ ᱯᱩᱨᱟᱹᱯᱩᱨᱤ ᱪᱟᱢᱯᱟᱭ ᱥᱚᱨᱮᱱᱮ ᱠᱮᱯᱪᱟᱨᱟ᱾ ᱟᱨ ᱩᱱᱤ ᱥᱟᱶᱛᱮ ᱡᱮᱮᱢᱮᱢ ᱨᱮᱱ ᱥᱟᱛᱴᱤ ᱡᱟᱦᱟᱸᱭ ᱵᱤᱫᱷᱟᱭᱚᱠ ᱪᱟᱞᱟᱜ ᱠᱚ ᱢᱮᱱᱮᱫ ᱛᱟᱦᱮᱱᱟ, ᱚᱱᱟ ᱦᱚᱸ ᱥᱟᱱᱟᱢ ᱟᱹᱣᱲᱤᱭᱟᱜ ᱮᱱᱟ᱾ ᱟᱨ ᱮᱠᱮᱱ ᱪᱟᱢᱯᱟᱭ ᱥᱚᱨᱮᱱ ᱜᱮ ᱵᱤᱡᱮᱯᱤ ᱨᱮ ᱡᱚᱭᱮᱱ ᱠᱮᱫᱟ᱾ ᱱᱚᱣᱟ ᱤᱭᱟᱹᱛᱮ ᱪᱟᱢᱯᱟᱭ ᱥᱚᱨᱮᱱ ᱱᱤᱛᱚᱜ ᱵᱤᱡᱮᱯᱤ ᱨᱮᱱ ᱱᱮᱛᱟ ᱵᱟᱠᱚ ᱠᱩᱥᱤᱭᱟᱭ ᱠᱟᱱᱟ᱾ ᱟᱨ ᱱᱤᱛᱚᱜ ᱩᱱᱤ ᱴᱤᱠᱤᱴ ᱠᱚ ᱮᱢᱟᱭᱟ ᱥᱮ ᱵᱟᱠᱚ ᱮᱢᱟᱭᱟ, ᱟᱨ ᱡᱟᱦᱟᱸ ᱞᱮᱠᱟᱛᱮ ᱴᱤᱠᱤᱴ ᱠᱚ ᱮᱢᱟᱣᱟᱫᱮ ᱨᱮᱦᱚᱸ, ᱡᱩᱫᱤ ᱪᱟᱢᱯᱟᱭ ᱥᱚᱨᱮᱱ ᱠᱚᱞᱦᱟᱱ ᱪᱷᱮᱛᱨᱚ ᱥᱟᱨᱟᱭᱠᱟᱞᱟ ᱠᱷᱚᱱᱮ ᱦᱟᱨᱟᱣ ᱮᱱᱟ ᱢᱮᱱᱠᱷᱟᱱ, ᱛᱚᱵᱮ ᱩᱱᱤ ᱫᱚ ᱵᱮᱠᱟᱨ ᱩᱛᱟᱹᱨᱚᱜᱼᱟᱭ᱾ ᱟᱨ ᱛᱩᱨᱟᱹᱛ ᱵᱤᱡᱮᱯᱤ ᱠᱷᱚᱡ ᱫᱚᱠᱚ ᱥᱟᱭᱤᱰ ᱜᱚᱫ ᱠᱟᱭᱟ᱾ ᱟᱨ ᱥᱟᱭᱤᱰ ᱞᱮᱠᱷᱟᱡ ᱠᱚ ᱩᱱᱤ ᱫᱚ ᱦᱟᱱᱛᱮ ᱵᱟᱝ ᱫᱚ ᱱᱟᱛᱮ ᱛᱟᱞᱟ ᱴᱟᱺᱰᱤᱜᱼᱟᱭ᱾ ᱟᱨ ᱱᱚᱛᱮ ᱯᱩᱨᱟᱹ ᱦᱮᱢᱚᱱᱛ ᱥᱚᱨᱮᱱ ᱦᱚᱸ ᱡᱳᱨ ᱥᱳᱨ ᱮ ᱞᱟᱜᱟᱣ ᱠᱟᱫᱟ ᱡᱮ ᱯᱩᱨᱟᱹ ᱠᱚᱞᱦᱟᱱ ᱪᱷᱮᱛᱨᱚ ᱨᱮ ᱟᱡ ᱜᱮ ᱡᱤᱛᱟᱹᱜᱼᱟ ᱢᱮᱱᱛᱮ᱾ ᱪᱮᱫᱟᱜ ᱥᱮ ᱞᱟᱦᱟ ᱤᱞᱮᱠᱥᱚᱱ ᱨᱮ, 2019 ᱤᱞᱮᱠᱥᱚᱱ ᱨᱮ ᱵᱤᱡᱮᱯᱤᱭᱟᱜ ᱚᱸᱰᱮ ᱠᱷᱟᱛᱟ ᱦᱚᱸ ᱵᱟᱝ ᱠᱷᱩᱞᱟᱹᱣ ᱞᱮᱱᱟ᱾ ᱢᱮᱱᱠᱷᱟᱱ ᱱᱤᱛᱚᱜ ᱪᱟᱢᱯᱟᱭ ᱥᱚᱨᱮᱱᱟᱜ ᱵᱷᱟᱨᱚᱥᱟ ᱨᱮ ᱵᱤᱡᱮᱯᱤ ᱯᱩᱨᱟᱹᱯᱩᱨᱤ ᱩᱢᱤᱫ ᱞᱮᱠᱟᱛᱮᱭ ᱛᱟᱦᱮᱸ ᱞᱮᱱᱟ, ᱢᱮᱱᱠᱷᱟᱱ ᱱᱤᱛᱚᱜ ᱩᱱᱤᱭᱟᱜ ᱩᱢᱤᱫ ᱦᱚᱸ ᱫᱷᱤᱨᱮ ᱫᱷᱤᱨᱮ ᱜᱷᱟᱴᱟᱜ ᱠᱟᱱ ᱛᱟᱭᱟ᱾ ᱟᱨ ᱦᱩᱭ ᱦᱚᱸ ᱫᱟᱲᱮᱭᱟᱜᱼᱟ ᱪᱟᱵᱟ ᱩᱛᱟᱹᱨᱚᱜᱼᱟ᱾ ᱪᱮᱫᱟᱜ ᱥᱮ ᱱᱤᱛᱚᱜ ᱡᱟᱵ ᱢᱟᱭᱟ ᱥᱟᱢᱟᱱ ᱨᱮᱞᱤ ᱨᱮ ᱠᱚᱞᱯᱚᱱᱟ ᱥᱚᱨᱮᱱᱮ ᱪᱟᱞᱟᱣ ᱞᱮᱱᱟ, ᱛᱚ ᱩᱱᱤ ᱥᱟᱶ ᱯᱩᱨᱟᱹᱯᱩᱨᱤ ᱯᱟᱵᱽᱞᱤᱠ ᱚᱸᱰᱮᱱ ᱠᱚ ᱫᱟᱜ ᱡᱟᱹᱯᱩᱫ ᱨᱮᱦᱚᱸ ᱩᱱᱤ ᱥᱟᱶ ᱛᱤᱸᱜᱩ ᱠᱚ ᱛᱟᱦᱮᱸᱭᱮᱱᱟ᱾ ᱱᱚᱣᱟ ᱤᱭᱟᱹᱛᱮ ᱵᱟᱰᱟᱭ ᱧᱟᱢᱚᱜ ᱠᱟᱱᱟ, ᱯᱟᱵᱽᱞᱤᱠᱟᱜ ᱵᱷᱤᱲ ᱧᱮᱞᱚᱜ ᱠᱟᱱᱟ, ᱚᱱᱟ ᱤᱭᱟᱹᱛᱮ ᱵᱟᱰᱟᱭᱚᱜ ᱠᱟᱱᱟ ᱡᱮ ᱢᱮᱱᱛᱮ ᱠᱚᱞᱦᱟᱱ ᱪᱷᱮᱛᱨᱚ ᱨᱮᱫᱚ ᱱᱤᱛᱚᱜ ᱪᱟᱢᱯᱟᱭ ᱥᱚᱨᱮᱱᱟᱜ ᱫᱟᱹᱞ ᱵᱟᱝ ᱜᱟᱞᱟᱜ ᱛᱟᱭᱟ᱾ ᱪᱟᱢᱯᱟᱭ ᱥᱚᱨᱮᱱ ᱡᱟᱦᱟᱸ ᱫᱚ ᱴᱟᱭᱜᱟᱨ ᱮ ᱞᱮᱠᱷᱟᱜ ᱠᱟᱱ ᱛᱟᱦᱮᱱᱟ, ᱱᱤᱛᱚᱜ ᱫᱚ ᱯᱩᱥᱤ ᱞᱮᱠᱟᱭ ᱪᱩᱠᱩ ᱵᱟᱲᱟᱭ ᱠᱟᱱᱟ᱾ ᱟᱨ ᱯᱟᱵᱽᱞᱤᱠ ᱴᱷᱮᱡ ᱵᱟᱱᱟᱨ ᱛᱤ ᱛᱮ ᱡᱚᱲᱟᱣ ᱠᱟᱛᱮ, ᱡᱚᱦᱟᱨ ᱠᱟᱛᱮ ᱱᱮᱦᱚᱨᱚᱜ ᱠᱟᱱᱟᱭ ᱡᱮ ᱤᱧ ᱜᱚᱲᱚᱣᱟᱹᱧ ᱯᱮ᱾ ᱢᱮᱱᱠᱷᱟᱱ ᱵᱤᱡᱮᱯᱤ ᱨᱮ ᱪᱟᱞᱟᱣᱮᱱ ᱤᱭᱟᱹᱛᱮ ᱱᱚᱝᱠᱟ ᱵᱟᱰᱟᱭᱚᱜ ᱠᱟᱱᱟ ᱥᱮ ᱱᱚᱝᱠᱟ ᱧᱮᱞᱚᱜᱚᱜ ᱠᱟᱱᱟ, ᱥᱳᱥᱟᱞ ᱢᱤᱰᱤᱭᱟ ᱨᱮ ᱟᱹᱰᱤᱜᱟᱱ ᱵᱷᱤᱰᱤᱭᱳ ᱵᱷᱟᱭᱨᱟᱞᱚᱜ ᱠᱟᱱᱟ ᱡᱮ ᱟᱠᱚ ᱟᱛᱳ ᱨᱮᱱ ᱦᱚᱸ ᱟᱹᱰᱤ ᱦᱚᱲ ᱩᱱᱤ ᱱᱤᱛᱚᱜ ᱵᱟᱝ ᱠᱚ ᱜᱚᱲᱚᱣᱟᱭ ᱠᱚ ᱢᱮᱱ ᱡᱚᱝ ᱠᱟᱱᱟ᱾ ᱟᱫᱚ ᱱᱚᱣᱟᱛᱮ ᱪᱟᱢᱯᱟᱭ ᱥᱚᱨᱮᱱᱟᱜ ᱟᱹᱰᱤ ᱢᱩᱥᱠᱤᱞ ᱦᱩᱭ ᱫᱟᱲᱮᱭᱟᱜᱼᱟ᱾ ᱟᱨ ᱡᱩᱫᱤ ᱱᱤᱭᱟᱹ ᱫᱚᱢᱮ ᱦᱟᱨᱟᱣᱮᱱᱟ ᱡᱟᱦᱟᱸ ᱞᱮᱠᱟ, ᱛᱚᱵᱮ ᱵᱤᱡᱮᱯᱤ ᱠᱷᱚᱱ ᱦᱚᱸᱠᱚ ᱩᱰᱩᱠᱮ, ᱡᱷᱟᱲᱠᱷᱚᱸᱰ ᱢᱩᱠᱛᱤ ᱢᱳᱨᱪᱟ ᱥᱮ ᱡᱮᱮᱢᱮᱢ ᱨᱮᱢᱟ ᱦᱤᱡᱩᱜ ᱢᱩᱥᱠᱤᱞ ᱜᱮᱛᱟᱭ᱾ ᱟᱫᱚ ᱚᱱᱟ ᱤᱭᱟᱹᱛᱮ ᱱᱩᱭ ᱱᱤᱛᱚᱜ ᱮ ᱦᱩᱫᱤᱥ ᱫᱟ ᱟᱹᱰᱤ ᱢᱟᱨᱟᱝ ᱤᱧ ᱵᱷᱩᱞ ᱠᱮᱫᱟ, ᱢᱮᱱᱠᱷᱟᱱ ᱚᱠᱚᱭᱟᱜ ᱵᱟᱦᱠᱟᱣᱟ ᱨᱮᱛᱮ ᱪᱟᱞᱟᱣᱮᱱ, ᱚᱱᱟᱛᱮ ᱱᱚᱝᱠᱟ ᱫᱚᱭ ᱵᱷᱩᱞ ᱠᱮᱫ᱾ ᱱᱚᱣᱟ ᱦᱟᱲᱟᱢ ᱡᱤᱣᱤ ᱨᱮ ᱟᱹᱰᱤ ᱢᱩᱥᱠᱤᱞ ᱨᱮ ᱯᱟᱲᱟᱣ᱾ ᱠᱚᱞᱦᱟᱱ ᱪᱷᱮᱛᱨᱚ ᱫᱚ ᱟᱹᱫᱤᱵᱟᱹᱥᱤ ᱵᱟᱹᱦᱩᱞ ᱪᱷᱮᱛᱨᱚ ᱠᱟᱱᱟ, ᱰᱷᱮᱨ ᱠᱟᱭᱛᱮ ᱟᱹᱫᱤᱵᱟᱹᱥᱤ ᱢᱮᱱᱟᱜ ᱠᱚᱣᱟ᱾ ᱟᱨ ᱟᱹᱫᱤᱵᱟᱹᱥᱤ ᱫᱚ ᱵᱤᱡᱮᱯᱤ ᱩᱱᱟᱹᱜ ᱵᱟᱝ ᱠᱚ ᱠᱩᱥᱤᱭᱟᱭᱟ, ᱢᱟᱱᱮ ᱵᱚᱛᱚᱨ ᱢᱮᱱᱟᱜᱼᱟ ᱵᱤᱡᱮᱯᱤ ᱫᱚ ᱟᱭᱢᱟ ᱞᱮᱠᱟᱱᱟᱜ ᱟᱹᱫᱤᱵᱟᱹᱥᱤ ᱩᱯᱚᱨ ᱛᱮ ᱟᱨᱳᱯᱮ ᱞᱟᱜᱟᱣ ᱫᱟᱲᱮᱭᱟᱜᱼᱟ ᱥᱮ ᱟᱭᱢᱟ ᱞᱮᱠᱟᱱᱟᱜ ᱱᱟᱦᱟᱪᱟᱨᱮ ᱠᱟᱹᱢᱤ ᱫᱟᱲᱮᱭᱟᱜᱼᱟ᱾ ᱚᱱᱟ ᱤᱭᱟᱹᱛᱮ ᱟᱹᱫᱤᱵᱟᱹᱥᱤ ᱫᱚ ᱵᱟᱝ ᱠᱚ ᱠᱩᱥᱤᱭᱟᱭᱟ᱾ ᱟᱨ ᱚᱱᱟ ᱛᱮᱜᱮ ᱱᱤᱛᱚᱜ ᱪᱟᱢᱯᱟᱭ ᱥᱚᱨᱮᱱ ᱠᱷᱚᱡ ᱫᱩᱨᱤ ᱠᱚ ᱵᱮᱱᱟᱣ ᱤᱫᱤᱭᱮᱫᱟ ᱥᱟᱱᱟᱢ ᱟᱹᱫᱤᱵᱟᱹᱥᱤ᱾ ᱟᱫᱚ ᱢᱩᱥᱠᱤᱞ ᱨᱮᱫᱚᱭ ᱯᱟᱲᱟᱣ ᱟᱠᱟᱱ ᱜᱮᱭᱟ ᱟᱨᱮ ᱯᱟᱲᱟᱜ ᱜᱮᱭᱟ᱾ ᱟᱨ ᱡᱩᱫᱤ ᱪᱟᱢᱯᱟᱭ ᱥᱚᱨᱮᱱ ᱟᱭᱟᱜ ᱟᱞᱟᱜᱽ ᱯᱟᱨᱴᱤ ᱵᱮᱱᱟᱣ ᱞᱮᱠᱷᱟᱡ ᱟᱹᱰᱤᱜᱟᱱ ᱦᱚᱲ ᱯᱟᱥᱮᱡ ᱠᱚ ᱜᱚᱲᱚ ᱠᱮᱭᱟ, ᱟᱹᱰᱤᱜᱟᱱ ᱟᱹᱫᱤᱵᱟᱹᱥᱤ ᱠᱚ ᱜᱚᱲᱚ ᱠᱮᱭᱟ᱾ ᱢᱮᱱᱠᱷᱟᱱ ᱩᱱᱤ ᱫᱚ ᱵᱤᱡᱮᱯᱤ ᱨᱮ ᱪᱟᱞᱟᱣ ᱮᱱᱛᱮ ᱱᱤᱛᱚᱜ ᱟᱹᱰᱤ ᱢᱩᱥᱠᱤᱞ ᱚᱵᱚᱥᱛᱷᱟ ᱨᱮ ᱯᱟᱲᱟᱣ ᱟᱠᱟᱱᱟ᱾ ᱟᱨ ᱪᱮᱫ ᱦᱩᱭᱩᱜ ᱛᱟᱭᱟ ᱵᱟᱝ ᱦᱩᱭᱩᱜ ᱛᱟᱭᱟ, ᱱᱚᱣᱟ ᱫᱚ ᱦᱤᱡᱩᱜ ᱠᱟᱱ ᱪᱩᱱᱟᱣ ᱨᱮᱜᱮ ᱵᱚᱱ ᱧᱮᱞ ᱧᱟᱢᱟ ᱱᱟᱦᱟᱜ᱾ ᱟᱨ ᱱᱤᱛᱚᱜ ᱦᱮᱢᱚᱱᱛ ᱥᱚᱨᱮᱱ, ᱠᱚᱞᱯᱚᱱᱟ ᱥᱚᱨᱮᱱ, ᱱᱩᱠᱤᱱ ᱯᱩᱨᱟᱹᱯᱩᱨᱤ ᱠᱤᱱ ᱞᱟᱜᱟᱣ ᱠᱟᱱᱟ ᱠᱚᱞᱦᱟᱱ ᱪᱷᱮᱛᱨᱚ ᱨᱮ, ᱯᱩᱨᱟᱹ ᱠᱤᱱ ᱫᱚᱣᱨᱟᱭᱮᱫᱟ᱾ ᱟᱨ ᱪᱟᱢᱯᱟᱭ ᱥᱚᱨᱮᱱ ᱦᱟᱨᱟᱣ ᱨᱮᱭᱟᱜ ᱯᱩᱨᱟᱹᱯᱩᱨᱤ ᱠᱤᱱ ᱠᱩᱨᱩᱢᱩᱴᱩᱭᱮᱫᱟ᱾ ᱟᱨ ᱦᱩᱭ ᱦᱚᱸ ᱫᱟᱲᱮᱭᱟᱜᱼᱟ ᱪᱟᱢᱯᱟᱭ ᱥᱚᱨᱮᱱᱮ ᱦᱟᱨᱟᱜᱼᱟ᱾ ᱪᱟᱢᱯᱟᱭ ᱥᱚᱨᱮᱱ ᱫᱚ ᱡᱮᱮᱢᱮᱢ ᱨᱮ ᱛᱟᱦᱮᱸ ᱠᱟᱱᱛᱮ ᱡᱮᱮᱢᱮᱢ ᱟᱜ ᱩᱢᱩᱞ ᱛᱮᱜᱮ ᱩᱱᱤ ᱫᱚ ᱯᱟᱥᱮᱡ ᱮ ᱡᱤᱛᱟᱹᱜ ᱠᱟᱱ ᱛᱟᱦᱮᱱᱟ, ᱱᱚᱝᱠᱟ ᱱᱤᱛᱚᱜ ᱫᱚ ᱵᱟᱰᱟᱭᱚᱜ ᱠᱟᱱᱟ᱾ ᱥᱤᱵᱩ ᱥᱚᱨᱮᱱᱟᱜ ᱟᱹᱭᱩᱨ ᱨᱮ ᱩᱱᱤ ᱫᱚ ᱛᱟᱦᱮᱸ ᱠᱟᱱ ᱛᱮᱜᱮ ᱡᱤᱛᱟᱹᱜ ᱠᱟᱱ ᱛᱟᱦᱮᱱᱟ᱾ ᱟᱨ ᱥᱤᱵᱩ ᱥᱚᱨᱮᱱ ᱫᱚ ᱯᱩᱨᱟᱹᱯᱩᱨᱤ ᱦᱚᱲ ᱦᱚᱯᱚᱱ ᱥᱮ ᱟᱹᱫᱤᱵᱟᱹᱥᱤ ᱠᱚ ᱞᱟᱹᱜᱤᱫ ᱮ ᱠᱩᱨᱩᱢᱩᱴᱩ ᱟᱠᱟᱫᱟ, ᱟᱹᱫᱤᱵᱟᱹᱥᱤ ᱠᱚᱭ ᱜᱚᱲᱚ ᱟᱠᱟᱫ ᱠᱚᱣᱟ᱾ ᱟᱨ ᱱᱚᱣᱟ JMM party, Jharkhand ᱢᱩᱠᱛᱤ ᱢᱳᱨᱪᱟ ᱯᱟᱨᱴᱤᱭᱮ ᱦᱟᱨᱟ ᱵᱩᱨᱩ ᱠᱮᱫᱟᱭ᱾ ᱟᱨ ᱮᱦᱚᱵ ᱠᱷᱚᱡ ᱜᱮ ᱪᱟᱢᱯᱟᱭ ᱥᱚᱨᱮᱱ ᱦᱚᱸ ᱩᱱᱤ ᱥᱟᱶ ᱮ ᱛᱟᱦᱮᱸ ᱞᱮᱱᱟ, ᱢᱮᱱᱠᱷᱟᱱ ᱩᱱᱤᱭᱟᱜ ᱠᱤᱥᱢᱚᱛ ᱠᱷᱟᱨᱟᱯ ᱮᱱ ᱛᱟᱭ ᱪᱚ ᱪᱤᱠᱟᱹᱭᱮᱱ ᱛᱟᱭ ᱪᱚ, ᱩᱱᱤ ᱮᱴᱟᱜ ᱦᱚᱲᱟᱜ ᱠᱟᱛᱷᱟ ᱟᱸᱡᱚᱢ ᱠᱟᱛᱮ ᱩᱱᱤ ᱫᱚᱭ ᱥᱟᱭᱤᱰ ᱮᱱᱟ᱾ ᱡᱩᱫᱤ JMM ᱨᱮ ᱥᱮ ᱦᱮᱢᱚᱱᱛ ᱥᱚᱨᱮᱱ ᱩᱱᱤ ᱵᱮᱢᱟᱱᱚᱛ ᱠᱮᱫᱮ ᱠᱷᱟᱱ, ᱩᱱᱤ ᱫᱚ ᱢᱚᱪᱟ ᱨᱮᱜᱮᱭ ᱢᱮᱱ ᱠᱮᱭᱟ, "ᱟᱢ ᱫᱚ ᱤᱧ ᱱᱚᱝᱠᱟᱢ ᱵᱮᱢᱟᱱᱚᱛ ᱠᱤᱫᱤᱧᱟ, ᱱᱚᱣᱟ ᱫᱚ ᱴᱷᱤᱠ ᱫᱚ ᱵᱟᱢ ᱠᱟᱹᱢᱤᱭᱮᱫᱟ᱾" ᱛᱚᱵᱮ ᱦᱩᱭ ᱫᱟᱲᱮᱭᱟᱜᱼᱟ ᱡᱟᱦᱟᱱᱟᱜ ᱩᱯᱟᱹᱭ ᱦᱩᱭ ᱠᱚᱜᱼᱟ, ᱢᱮᱱᱠᱷᱟᱱ ᱵᱟᱭ ᱨᱚᱲ ᱞᱮᱫᱟ᱾ ᱟᱹᱰᱤ ᱫᱤᱱ ᱵᱟᱫ JMM ᱠᱷᱚᱱᱮ ᱩᱰᱩᱠ ᱮᱱᱟ᱾ ᱛᱩᱨᱟᱹᱛ ᱜᱮ ᱡᱟᱦᱟᱱᱟᱜ ᱮ ᱢᱮᱱ ᱞᱮᱠᱷᱟᱱ ᱥᱮ ᱛᱩᱨᱟᱹᱛ ᱜᱮ ᱩᱰᱩᱠ ᱞᱮᱱᱠᱷᱟᱱ ᱟᱹᱰᱤ ᱦᱚᱲ ᱠᱚ ᱢᱮᱱ ᱠᱮᱭᱟ, "ᱵᱟᱝ, ᱥᱟᱹᱨᱤᱜᱮ ᱱᱩᱭ ᱫᱚ ᱩᱥᱟᱹᱜ ᱮᱱᱟ ᱥᱮ ᱱᱩᱭ ᱫᱚᱠᱚ ᱵᱮᱢᱟᱱᱚᱛ ᱠᱮᱫᱮᱭᱟ, ᱚᱱᱟᱛᱮ ᱩᱰᱩᱠ ᱮᱱᱟ᱾" ᱢᱮᱱᱠᱷᱟᱱ ᱱᱩᱭ ᱫᱚ ᱟᱹᱰᱤ ᱫᱤᱱ ᱵᱟᱫ ᱮ ᱪᱮᱫ ᱠᱚᱪᱚᱭ ᱦᱩᱫᱤᱥ ᱵᱟᱲᱟ ᱠᱮᱫᱟ ᱟᱨ JMM ᱠᱷᱚᱱ ᱮ ᱩᱰᱩᱠ ᱮᱱᱟ᱾ ᱟᱨ JMM ᱠᱷᱚᱱᱮ ᱩᱰᱩᱠ ᱮᱱᱟ, ᱚᱱᱟ ᱢᱟ ᱛᱚ ᱴᱷᱤᱠ ᱜᱮ, ᱡᱩᱫᱤ ᱟᱡ ᱟᱞᱟᱜᱽ ᱛᱮ ᱟᱭᱟᱜ ᱯᱟᱨᱴᱤ ᱵᱮᱱᱟᱣ ᱞᱮᱠᱷᱟᱱ ᱟᱹᱰᱤ ᱢᱚᱡᱽ ᱮ ᱠᱟᱹᱢᱤ ᱠᱮᱭᱟ᱾ ᱱᱤᱛᱚᱜ ᱵᱟᱵᱩᱞᱟᱞ ᱢᱟᱨᱟᱱᱰᱤ ᱦᱚᱸ ᱚᱱᱟ ᱠᱟᱛᱷᱟ ᱠᱚ ᱫᱤᱥᱟᱹᱭᱮᱫ ᱛᱟᱭᱟ, ᱡᱟᱦᱟᱸ ᱫᱚᱭ ᱢᱮᱱ ᱞᱮᱫ, "ᱫᱤᱞᱞᱤ ᱨᱮᱭᱟᱜ ᱠᱩᱛᱩᱵ ᱢᱤᱱᱟᱨ ᱠᱷᱚᱱᱤᱧ ᱫᱚᱱᱟ, ᱢᱮᱱᱠᱷᱟᱱ BJP ᱨᱮᱫᱚ ᱵᱟᱹᱧ ᱪᱟᱞᱟᱣ ᱨᱩᱣᱟᱹᱲᱚᱜᱼᱟ᱾" ᱛᱚ ᱚᱱᱟ ᱤᱭᱟᱹᱛᱮ ᱱᱤᱛᱚᱜ ᱵᱟᱵᱩᱞᱟᱞ ᱢᱟᱨᱟᱱᱰᱤ ᱦᱚᱸ ᱢᱩᱥᱠᱤᱞ ᱚᱵᱚᱥᱛᱷᱟ ᱨᱮ ᱦᱩᱭ ᱫᱟᱲᱮᱭᱟᱜᱼᱟ ᱥᱮ ᱯᱟᱲᱟᱣ ᱫᱟᱲᱮᱭᱟᱜᱼᱟ᱾ ᱛᱚᱵᱮ ᱜᱟᱛᱮ ᱠᱚ, ᱛᱮᱦᱮᱧᱟᱜ ᱵᱷᱤᱰᱤᱭᱳ ᱚᱠᱟ ᱞᱮᱠᱟ ᱵᱚᱱ ᱵᱩᱡᱷᱟᱹᱣ ᱠᱮᱫᱟ, ᱠᱚᱢᱮᱱᱴ ᱵᱚᱠᱥ ᱨᱮ ᱞᱟᱹᱭ ᱛᱟᱵᱚᱱ ᱯᱮ᱾ ᱱᱚᱣᱟ ᱵᱷᱤᱰᱤᱭᱳ ᱫᱚ ᱡᱟᱦᱟᱸᱭ ᱯᱟᱨᱴᱤ ᱥᱮ ᱡᱟᱦᱟᱸᱭᱟᱜ ᱵᱤᱨᱳᱫᱷ ᱨᱮᱭᱟᱜ ᱵᱷᱤᱰᱤᱭᱳ ᱫᱚ ᱵᱟᱝ ᱠᱟᱱᱟ᱾ ᱱᱚᱣᱟ ᱫᱚ ᱢᱤᱫᱴᱮᱱ ᱪᱷᱳᱴᱟ ᱢᱳᱴᱟ ᱥᱤᱠᱪᱷᱟ ᱥᱮ ᱢᱮᱱ ᱠᱮᱭᱟ ᱵᱚᱱ ᱵᱟᱰᱟᱭ ᱛᱮᱱᱟᱜ ᱨᱮᱭᱟᱜ ᱵᱷᱤᱰᱤᱭᱳ ᱠᱟᱱᱟ᱾ ᱠᱤᱪᱷᱩ ᱜᱟᱱ ᱟᱯᱮ ᱠᱚ ᱛᱟᱞᱟᱨᱤᱧ ᱥᱮᱭᱟᱨᱮᱫ ᱛᱟᱵᱚᱱᱟ, ᱟᱵᱚ ᱡᱷᱟᱲᱠᱷᱚᱸᱰ ᱨᱮ ᱚᱠᱚᱭ ᱠᱚ ᱪᱮᱫ ᱞᱮᱠᱟ ᱠᱚ ᱪᱮᱠᱟᱭᱮᱫ ᱠᱟᱱᱟ, ᱪᱮᱫ ᱞᱮᱠᱟ ᱠᱚ ᱪᱟᱞᱟᱜ ᱠᱟᱱᱟ, ᱚᱱᱟᱜᱮ᱾ ᱡᱟᱦᱟᱸᱭ ᱦᱚᱲᱟᱜ ᱚᱠᱛᱟ ᱪᱤᱱᱛᱟᱹ ᱥᱮ ᱵᱟᱹᱲᱤᱡ ᱩᱭᱦᱟᱹᱨ ᱛᱮᱫᱚ ᱱᱚᱣᱟ ᱵᱷᱤᱰᱤᱭᱳ ᱫᱚ ᱵᱟᱹᱧ ᱵᱮᱱᱟᱣ ᱮᱫᱟ᱾ ᱡᱟᱦᱟᱸᱭ ᱡᱟᱦᱟᱸ ᱞᱮᱠᱟᱭ ᱠᱟᱹᱢᱤ ᱟᱠᱟᱫ, ᱚᱱᱟ ᱠᱚ ᱠᱟᱛᱷᱟ ᱜᱤᱧ ᱞᱟᱹᱭ ᱥᱚᱫᱚᱨᱮᱫ ᱠᱟᱱ ᱛᱟᱵᱚᱱᱟ᱾ ᱟᱨ ᱪᱮᱫ ᱞᱮᱠᱟ ᱧᱮᱞᱚᱜᱚᱜ ᱠᱟᱱᱟ ᱩᱱᱠᱩᱣᱟᱜ ᱯᱚᱨᱤᱥᱛᱷᱤᱛᱤ, ᱚᱱᱟ ᱠᱚᱜᱮ ᱤᱧ ᱫᱚᱧ ᱞᱟᱹᱭ ᱥᱚᱫᱚᱨ ᱮᱫᱟ ᱱᱚᱣᱟ ᱵᱷᱤᱰᱤᱭᱳ ᱨᱮᱫᱚ᱾ ᱛᱚᱵᱮ ᱜᱟᱛᱮ ᱠᱚ, ᱛᱮᱦᱮᱧᱟᱜ ᱱᱚᱣᱟ ᱵᱷᱤᱰᱤᱭᱳ ᱨᱮᱫᱚ ᱤᱱᱠᱟᱹ ᱜᱮ᱾ ᱟᱨᱦᱚᱸ ᱵᱚᱱ ᱧᱟᱯᱟᱢᱚᱜ ᱠᱟᱱᱟ ᱱᱮᱠᱥᱴ ᱵᱷᱤᱰᱤᱭᱳ ᱨᱮ᱾ ᱫᱮᱞᱟ ᱵᱚᱱ ᱛᱚᱵᱮ ᱥᱟᱱᱟᱢ ᱠᱚ ᱢᱩᱪᱟᱹᱫ ᱨᱮ ᱟᱨ ᱢᱤᱫ ᱫᱷᱟᱣ ᱢᱩᱪᱟᱹᱫ ᱡᱚᱦᱟᱨ᱾